ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱦᱩᱜᱽᱞᱤ ᱡᱮᱞᱟ ᱵᱚᱨᱟᱜᱚᱲ ᱢᱩᱞᱩᱠ ᱨᱮ ᱟᱹᱰᱤ ᱡᱟᱠ ᱡᱚᱢᱚᱠ ᱥᱟᱞᱟᱜ ᱡᱚᱭ ᱡᱚᱦᱟᱨ, ᱡᱟᱦᱟᱸ ᱵᱤᱨᱥᱟ ᱢᱩᱱᱰᱟᱣᱟᱜ ᱥᱚᱨᱠᱟᱨ ᱠᱷᱚᱱ ᱡᱚᱭ ᱡᱚᱦᱟᱨ ᱮᱛᱚᱦᱚᱵ ᱟᱠᱟᱱᱟ ᱦᱚᱞᱟ ᱠᱷᱚᱱ ᱛᱮᱦᱮᱧ ᱫᱷᱟᱹᱵᱤᱡ ᱦᱩᱭᱩᱜ ᱠᱟᱱᱟ, ᱜᱟᱯᱟ ᱫᱷᱟᱹᱵᱤᱡ ᱦᱚᱸ ᱦᱩᱭᱩᱜᱼᱟ᱾ ᱢᱟ ᱮᱱᱠᱷᱟᱱ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱜᱚᱫ ᱞᱮᱜᱮ᱾ ᱥᱮᱨᱮᱧ ᱯᱟᱹᱨᱩᱠᱷᱤᱭᱟᱹ ᱥᱩᱱᱤᱞ ᱴᱩᱰᱩ᱾ ᱱᱤᱛᱚᱜ ᱫᱚ ᱱᱚᱣᱟ ᱢᱚᱱᱮ ᱪᱟᱞᱟᱭ ᱠᱟᱱᱟ ᱵᱚᱨᱟᱜᱚᱲ ᱢᱩᱞᱩᱠ ᱯᱟᱨᱜᱟᱱᱟ ᱠᱟᱞᱤᱪᱚᱨᱚᱱ ᱦᱮᱢᱵᱨᱚᱢ, ᱰᱟᱠᱛᱟᱨ ᱢᱚᱝᱜᱚᱞ ᱥᱚᱨᱮᱱ᱾ ᱱᱚᱣᱟ ᱛᱟᱭᱚᱢ ᱚᱨᱩᱱ ᱠᱩᱢᱟᱨ ᱢᱟᱱᱰᱤ ᱵᱚᱱ ᱢᱚᱱ ᱫᱟᱲᱮ ᱛᱮᱵᱚᱱ ᱥᱟᱨᱦᱟᱣᱮᱭᱟ᱾ ᱚᱱᱟ ᱫᱚᱭ ᱥᱟᱨᱦᱟᱣ ᱠᱟᱱᱟ ᱵᱟᱠᱩᱞᱤᱭᱟ ᱯᱤᱨ ᱯᱟᱨᱜᱟᱱᱟ ᱥᱩᱵᱷᱟᱥ ᱦᱮᱢᱵᱨᱚᱢ᱾ ᱟᱵᱚ ᱠᱚ ᱛᱟᱞᱟᱨᱮ ᱥᱮᱴᱮᱨ ᱠᱟᱱᱟᱭ ᱱᱚᱣᱟ ᱟᱹᱫᱤᱵᱟᱹᱥᱤ ᱢᱮᱞᱟ, ᱱᱚᱣᱟ ᱢᱮᱞᱟ ᱨᱮᱱ ᱡᱟᱦᱟᱸᱭ ᱠᱚᱢᱤᱴᱤ ᱠᱚ ᱢᱮᱱᱟᱜ ᱠᱚᱣᱟ, ᱥᱚᱨᱠᱟᱨᱤ ᱟᱫᱷᱤᱠᱟᱨᱤᱠ ᱮᱵᱚᱝ ᱚᱱᱟ ᱥᱟᱶᱛᱮ ᱡᱟᱦᱟᱸᱭ ᱜᱟᱶᱛᱟ ᱠᱚ ᱱᱤᱭᱟᱹ ᱨᱮ ᱢᱮᱥᱟ ᱢᱮᱱᱟᱜ ᱠᱚᱣᱟ ᱥᱮ ᱥᱮᱞᱮᱫ ᱢᱮᱱᱟᱜ ᱠᱚᱣᱟ, ᱟᱨ ᱟᱯᱮ ᱡᱟᱦᱟᱸᱭ ᱥᱩᱨ ᱥᱟᱺᱜᱤᱧ ᱠᱷᱚᱱ ᱵᱮᱡᱷᱟ ᱛᱩᱧ ᱞᱟᱹᱜᱤᱫ ᱵᱟ ᱠᱷᱮᱞᱳᱰ ᱞᱟᱹᱜᱤᱫ, ᱯᱷᱩᱴᱵᱚᱞ ᱮᱱᱮᱡ ᱞᱟᱹᱜᱤᱫ, ᱥᱟᱶᱛᱮ ᱡᱟᱦᱟᱸᱭ ᱥᱴᱚᱞ ᱠᱚᱯᱮ ᱟᱹᱜᱩ ᱟᱠᱟᱫᱟ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱡᱚᱛᱷᱟᱛ ᱢᱟᱹᱱ ᱢᱟᱱᱚᱛ ᱟᱨ ᱥᱟᱹᱨᱤ ᱥᱟᱨᱡᱚᱢ ᱥᱟᱨᱦᱟᱣ ᱤᱧ ᱪᱟᱞ ᱟᱯᱮ ᱠᱟᱱᱟ᱾ ᱛᱚ, ᱱᱤᱭᱟᱹ ᱟᱹᱫᱤᱵᱟᱹᱥᱤ ᱢᱮᱞᱟ ᱫᱚ ᱱᱤᱭᱟᱹ ᱨᱮᱭᱟᱜ ᱡᱟᱦᱟᱸ ᱡᱚᱥ ᱥᱮ ᱡᱟᱦᱟᱸ ᱩᱫᱽᱫᱮᱥᱥᱚ, ᱱᱚᱣᱟ ᱫᱚ ᱦᱩᱭᱩᱜ ᱠᱟᱱᱟ ᱵᱤᱨᱥᱟᱹ ᱢᱩᱱᱰᱟᱹᱣᱟᱜ ᱡᱟᱦᱟᱸ ᱡᱟᱱᱟᱢ ᱢᱟᱦᱟ, ᱡᱟᱦᱟᱸ 150 ᱛᱚᱢᱚ, ᱚᱱᱟ ᱢᱟᱱᱟᱣ ᱵᱟᱛᱟᱣ ᱛᱟᱞᱟ ᱛᱮᱜᱮ ᱟᱹᱫᱤᱵᱟᱹᱥᱤ ᱥᱮ ᱚᱱᱟ ᱥᱟᱶᱛᱮ ᱥᱟᱱᱛᱟᱲ, ᱟᱹᱫᱤᱵᱟᱹᱥᱤ ᱢᱮᱱᱠᱷᱟᱱ ᱫᱚ ᱟᱹᱰᱤ ᱩᱛᱟᱹᱨ ᱜᱟᱱ ᱟᱹᱫᱤᱵᱟᱹᱥᱤ ᱢᱮᱱᱟᱜ ᱠᱚᱣᱟ, ᱥᱟᱱᱛᱟᱲ ᱦᱚᱸ ᱚᱱᱟ ᱢᱩᱫᱽᱨᱮ ᱢᱤᱫᱴᱟᱝ ᱠᱟᱱᱟ ᱵᱚᱱ᱾ ᱛᱚ ᱱᱩᱠᱩ ᱥᱚᱢᱟᱡᱽ ᱥᱮ ᱥᱚᱨᱠᱟᱨ ᱯᱟᱦᱴᱟ ᱠᱷᱚᱱ ᱪᱮᱸᱜᱷᱟᱣ ᱞᱟᱹᱜᱤᱫ ᱱᱟᱱᱟ ᱫᱤᱠ ᱫᱤᱭᱮ ᱥᱟᱝᱥᱠᱨᱤᱛᱤᱠ ᱠᱷᱮᱞᱳᱰ ᱱᱟᱱᱟ ᱫᱤᱠ ᱫᱤᱭᱮ ᱪᱮᱸᱜᱷᱟᱣ ᱞᱟᱹᱜᱤᱫ ᱥᱚᱨᱠᱟᱨᱟᱜ ᱡᱟᱦᱟᱸ ᱫᱚᱯᱛᱚᱨ ᱠᱚ ᱢᱮᱱᱟᱜᱼᱟ, ᱚᱱᱟ ᱫᱚᱯᱛᱚᱨ ᱠᱚ ᱡᱚᱛᱷᱟᱛ ᱴᱷᱤᱠᱟᱹ ᱞᱟᱹᱜᱤᱫ ᱥᱮ ᱚᱱᱟ ᱠᱚ ᱵᱟᱲᱟᱭ ᱞᱟᱹᱜᱤᱫ ᱚᱱᱟ ᱫᱚᱯᱛᱚᱨ ᱠᱷᱚᱱ ᱪᱮᱫ ᱞᱮᱠᱟᱱᱟᱜ ᱥᱚᱨᱠᱟᱨᱟᱜ ᱯᱟᱦᱴᱟ ᱠᱷᱚᱱ ᱜᱚᱲᱚ ᱧᱟᱢᱚᱜᱼᱟ, ᱚᱱᱟ ᱠᱚ ᱵᱟᱰᱟᱭ ᱦᱚᱪᱚ ᱞᱟᱹᱜᱤᱫ ᱛᱤᱱ ᱜᱚᱴᱟᱝ ᱫᱚᱯᱛᱚᱨ ᱢᱮᱱᱟᱜᱼᱟ, ᱱᱚᱰᱮ ᱥᱴᱚᱞ ᱠᱚ ᱟᱹᱜᱩ ᱟᱠᱟᱫᱟ᱾ ᱚᱱᱟ ᱥᱴᱚᱞ ᱨᱮ ᱚᱱᱠᱟᱱ ᱟᱫᱷᱤᱠᱟᱨᱤᱠ ᱥᱮ ᱚᱱᱠᱟᱱ ᱠᱚᱨᱢᱤ ᱠᱚ ᱢᱮᱱᱟᱜ ᱠᱚᱣᱟ, ᱩᱱᱠᱩ ᱴᱷᱮᱱ ᱥᱮᱱ ᱠᱟᱛᱮ ᱡᱩᱫᱤ ᱥᱟᱱᱟᱢ ᱠᱚᱜᱮ ᱡᱩᱫᱤ ᱟᱵᱚᱣᱟᱜ ᱡᱟᱦᱟᱸ ᱪᱟᱥ ᱫᱚᱯᱛᱚᱨ ᱢᱮᱱᱟᱜᱼᱟ, ᱠᱷᱟᱫᱽᱫᱚ ᱫᱚᱯᱛᱚᱨ ᱢᱮᱱᱟᱜᱼᱟ, ᱵᱷᱩᱢᱤ ᱫᱚᱯᱛᱚᱨ ᱢᱮᱱᱟᱜᱼᱟ, ᱟᱹᱰᱤ ᱨᱚᱠᱚᱢ ᱫᱚᱯᱛᱚᱨ ᱢᱮᱱᱟᱜᱼᱟ, ᱯᱨᱚᱛᱛᱮᱠ ᱫᱚᱯᱛᱚᱨ ᱨᱮᱜᱮ ᱱᱚᱣᱟ ᱯᱨᱚᱛᱛᱮᱠᱴᱟ ᱫᱚᱯᱛᱚᱨ ᱨᱮᱭᱟᱜ ᱡᱟᱦᱟᱸ ᱥᱴᱚᱞ ᱢᱮᱱᱟᱜᱼᱟ, ᱚᱸᱰᱮ ᱪᱟᱞᱟᱣ ᱠᱟᱛᱮ ᱵᱚᱱ ᱠᱩᱞᱤ ᱞᱮᱠᱚ ᱠᱷᱟᱱ ᱜᱮ ᱥᱚᱨᱠᱟᱨ ᱯᱟᱦᱴᱟ ᱠᱷᱚᱱ ᱪᱮᱫ ᱞᱮᱠᱟᱱᱟᱜ ᱜᱚᱲᱚ ᱧᱟᱢᱚᱜᱼᱟ, ᱚᱱᱟ ᱠᱚ ᱪᱮᱸᱜᱷᱟᱣ ᱞᱟᱹᱜᱤᱫ ᱜᱮ ᱱᱚᱣᱟ ᱢᱮᱞᱟ᱾ ᱛᱚ ᱱᱤᱭᱟᱹ ᱢᱮᱞᱟ ᱫᱚ ᱦᱚᱞᱟ ᱮᱦᱚᱵ ᱟᱠᱟᱱᱟ, ᱮᱱᱮᱡ ᱥᱮᱨᱮᱧ ᱪᱟᱞᱟᱜ ᱠᱟᱱᱟ, ᱛᱮᱦᱮᱧ ᱯᱷᱩᱴᱵᱚᱞ ᱮᱱᱮᱡ ᱦᱩᱭᱩᱜ ᱠᱟᱱᱟ, ᱚᱱᱟ ᱥᱟᱶᱛᱮ ᱵᱮᱡᱷᱟ ᱛᱩᱧ ᱦᱩᱭᱩᱜ ᱠᱟᱱᱟ᱾ ᱡᱟᱦᱟᱸᱭ ᱠᱚ ᱱᱟᱜ ᱠᱷᱟᱱ ᱵᱮᱡᱷᱟ ᱛᱩᱧ ᱨᱮᱯᱮ ᱥᱮᱞᱮᱫᱚᱜ ᱠᱟᱱᱟ, ᱵᱤᱥᱮᱥ ᱠᱟᱭᱛᱮ ᱡᱟᱦᱟᱸᱭ ᱛᱤᱸᱜᱩ ᱟᱠᱟᱱᱟ ᱯᱮ, ᱯᱷᱩᱴᱵᱚᱞ ᱠᱷᱮᱞᱳᱰ ᱨᱮ ᱡᱟᱦᱟᱸᱭ ᱜᱟᱶᱛᱟ ᱠᱚ ᱥᱮᱞᱮᱫ ᱠᱟᱱᱟ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱢᱟᱹᱱ ᱢᱟᱱᱚᱛ᱾ ᱟᱨ ᱡᱟᱦᱟᱸᱭ ᱵᱮᱡᱷᱟ ᱛᱩᱧ ᱡᱚᱥ ᱨᱮ ᱡᱟᱦᱟᱸᱭ ᱯᱮ ᱱᱟᱜ ᱠᱷᱟᱱ ᱯᱮ ᱥᱮᱞᱮᱫᱚᱜ ᱠᱟᱱᱟ, ᱡᱚᱢ ᱧᱩ ᱨᱮᱭᱟᱜ ᱵᱮᱵᱚᱥᱛᱷᱟ ᱦᱚᱸ ᱢᱮᱱᱟᱜᱼᱟ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱡᱚᱛᱷᱟᱛ ᱢᱟᱹᱱ ᱢᱟᱱᱚᱛ ᱟᱨ ᱥᱟᱹᱨᱤ ᱥᱟᱨᱡᱚᱢ ᱥᱟᱨᱦᱟᱣ ᱤᱧ ᱪᱟᱞ ᱟᱯᱮ ᱠᱟᱱᱟ᱾ ᱛᱚ ᱱᱤᱭᱟᱹ ᱫᱚ ᱪᱮᱸᱜᱷᱟᱣ ᱢᱮᱞᱟ ᱠᱟᱱᱟ, ᱟᱹᱫᱤᱵᱟᱹᱥᱤ ᱢᱮᱞᱟ ᱢᱟᱱᱮ ᱱᱤᱭᱟᱹ ᱫᱚ ᱪᱮᱸᱜᱷᱟᱣ ᱢᱮᱞᱟ ᱠᱟᱱᱟ᱾ ᱵᱟᱨ ᱵᱟᱨᱤᱧ ᱞᱟᱹᱭᱫᱟ, ᱟᱹᱰᱤ ᱜᱮ ᱥᱚᱨᱠᱟᱨᱟᱜ ᱡᱟᱦᱟᱸ ᱜᱚᱲᱚ ᱠᱚ ᱢᱮᱱᱟᱜᱼᱟ, ᱚᱱᱟ ᱠᱚ ᱪᱮᱫ ᱞᱮᱠᱟ ᱧᱟᱢᱚᱜᱼᱟ ᱵᱟᱝ ᱧᱟᱢᱚᱜᱼᱟ, ᱟᱹᱰᱤ ᱦᱚᱲ ᱜᱮ ᱵᱟᱝ ᱵᱚᱱ ᱵᱟᱲᱟᱭᱟ᱾ ᱚᱱᱟ ᱦᱚᱛᱮᱡ ᱛᱮ ᱪᱮᱸᱜᱷᱟᱣ ᱞᱟᱹᱜᱤᱫ ᱱᱤᱭᱟᱹ ᱢᱮᱞᱟ ᱠᱟᱱᱟ᱾ ᱟᱫᱚ ᱱᱚᱣᱟ ᱢᱮᱞᱟ ᱨᱮᱫᱚ ᱟᱵᱚ ᱡᱮᱢᱚᱱ ᱥᱚᱢᱟᱡᱽ, ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱡᱟᱦᱟᱸ ᱡᱩᱫᱤ ᱡᱟᱦᱟᱸ ᱟᱛᱳ ᱨᱮ ᱡᱟᱦᱟᱸ ᱞᱚᱲᱵᱚᱲᱚ ᱛᱤᱱᱟᱹᱜ ᱞᱚᱲᱵᱚᱲᱚᱜᱼᱟ, ᱢᱟᱱᱮ ᱟᱭᱟᱜ ᱨᱟᱭᱨᱤᱛ ᱥᱚᱢᱟᱡᱽ, ᱥᱟᱱᱛᱟᱲ ᱥᱚᱢᱟᱡᱟᱜ ᱨᱟᱭᱨᱤᱛ ᱡᱟᱦᱟᱸ ᱟᱛᱳ ᱨᱮ ᱛᱤᱱᱟᱹᱜ ᱠᱮᱴᱮᱡᱼᱟ, ᱚᱱᱟ ᱟᱛᱳ ᱫᱚ ᱩᱱᱟᱹᱜ ᱜᱮᱠᱚ ᱞᱟᱦᱟ ᱪᱟᱞᱟᱜᱼᱟ᱾ ᱢᱟᱹᱡᱷᱤ ᱥᱤᱥᱴᱮᱢ ᱡᱩᱫᱤ ᱵᱟᱢ ᱵᱟᱛᱟᱣᱟ, ᱛᱟᱦᱚᱞᱮ ᱠᱤᱱᱛᱩ ᱟᱢ ᱫᱚ ᱫᱤᱠᱩ ᱥᱟᱶ, ᱦᱤᱱᱫᱩ ᱥᱟᱶ ᱢᱮᱥᱟ ᱠᱟᱛᱮ, ᱢᱩᱥᱞᱤᱢ ᱥᱟᱶ, ᱠᱷᱨᱤᱥᱴᱟᱱ ᱥᱟᱶ ᱢᱮᱥᱟ ᱠᱟᱛᱮ ᱫᱚ ᱵᱟᱝ ᱜᱟᱱᱚᱜᱼᱟ᱾ ᱟᱵᱚ ᱥᱟᱱᱛᱟᱲᱟᱜ, ᱟᱹᱫᱤᱵᱟᱹᱥᱤ ᱥᱟᱱᱛᱟᱲᱟᱜ ᱫᱚ ᱱᱤᱡᱚᱥᱥᱚ ᱢᱤᱫᱴᱟᱝ ᱨᱟᱭᱨᱤᱛ ᱢᱮᱱᱟᱜ ᱛᱟᱵᱚᱱᱟ᱾ ᱟᱵᱚᱣᱟᱜ ᱢᱟᱹᱡᱷᱤ ᱥᱤᱥᱴᱮᱢ ᱚᱸᱰᱮ ᱡᱩᱫᱤᱢ ᱪᱟᱞᱟᱣ ᱞᱮᱱᱠᱷᱟᱱ, ᱛᱚᱵᱮᱭᱮᱱᱟ ᱟᱢᱟᱜ ᱥᱚᱢᱟᱡᱽ ᱪᱮᱸᱜᱷᱟᱜ ᱛᱟᱢᱟ, ᱥᱮ ᱱᱚᱝᱠᱟᱱᱟᱜ ᱟᱹᱫᱤᱵᱟᱹᱥᱤ ᱢᱮᱞᱟ ᱡᱟᱦᱟᱸ, ᱱᱤᱭᱟᱹ ᱢᱮᱞᱟ ᱡᱚᱛᱷᱟᱛᱚᱜᱼᱟ, ᱵᱟᱝᱠᱷᱟᱱ ᱠᱤᱱᱛᱩ ᱵᱟᱝ ᱡᱚᱛᱷᱟᱛᱚᱜᱼᱟ᱾ ᱛᱚ ᱱᱤᱛᱚᱜ ᱫᱚ ᱟᱹᱰᱤ ᱠᱟᱛᱷᱟ ᱞᱟᱹᱭ ᱨᱮᱭᱟᱜ ᱥᱚᱢᱚᱭ ᱫᱚ ᱵᱟᱝ ᱠᱟᱱᱟ, ᱡᱮᱦᱮᱛᱩ ᱚᱱᱛᱮ ᱦᱚᱸ ᱠᱷᱮᱞᱳᱰ ᱪᱟᱞᱟᱜ ᱠᱟᱱᱟ, ᱩᱱᱠᱩ ᱚᱥᱩᱵᱤᱫᱷᱟ ᱦᱩᱭᱩᱜ ᱠᱟᱱᱟ᱾ ᱟᱫᱚ ᱵᱟᱹᱧ ᱞᱟᱹᱭᱟ, ᱢᱤᱫᱴᱟᱝ ᱥᱮᱨᱮᱧ ᱟᱬᱛᱤ ᱠᱟᱛᱮᱫ, ᱤᱧ ᱫᱚ ᱚᱱᱚᱞᱤᱭᱟᱹ ᱠᱟᱹᱱᱟᱹᱧ, ᱥᱮᱨᱮᱧ ᱜᱮ ᱠᱟᱹᱴᱤᱡ ᱠᱟᱹᱴᱤᱡ ᱤᱧ ᱥᱮᱨᱮᱧᱟ, ᱠᱟᱹᱴᱤᱡ ᱥᱮᱨᱮᱧᱟᱹᱧ, ᱡᱩᱫᱤ ᱮᱴᱠᱮᱴᱚᱬᱮ ᱦᱩᱭᱩᱜᱼᱟ ᱠᱟᱹᱴᱤᱡ ᱤᱠᱟᱹ ᱠᱟᱹᱧ ᱯᱮ᱾ ᱦᱮᱞᱳ᱾ ᱥᱮᱨᱢᱟ ᱯᱟᱨᱚᱢ, ᱡᱩᱜᱽ ᱫᱚ ᱯᱟᱨᱚᱢ, ᱪᱟᱞᱟᱣ ᱟᱠᱟᱱ ᱫᱤᱱ ᱫᱚ ᱨᱮ ᱵᱟᱝᱜᱮ ᱨᱩᱣᱟᱹᱲ, ᱪᱟᱞᱟᱣ ᱟᱠᱟᱱ ᱫᱤᱱ ᱫᱚ ᱨᱮ ᱵᱟᱝᱜᱮ ᱨᱩᱣᱟᱹᱲ᱾ ᱥᱮᱨᱢᱟ ᱯᱟᱨᱚᱢ, ᱡᱩᱜᱽ ᱫᱚ ᱯᱟᱨᱚᱢ, ᱪᱟᱞᱟᱣ ᱟᱠᱟᱱ ᱫᱤᱱ ᱫᱚ ᱨᱮ ᱵᱟᱝᱜᱮ ᱨᱩᱣᱟᱹᱲ, ᱪᱟᱞᱟᱣ ᱟᱠᱟᱱ ᱫᱤᱱ ᱫᱚ ᱨᱮ ᱵᱟᱝᱜᱮ ᱨᱩᱣᱟᱹᱲ᱾ ᱫᱟᱨᱮ ᱥᱟᱠᱟᱢ ᱧᱩᱨᱩ ᱨᱮᱫᱚ ᱥᱟᱜᱮᱱ ᱨᱩᱣᱟᱹᱲᱟ, ᱢᱟᱹᱱᱢᱤ ᱜᱩᱡᱩᱜ ᱨᱮᱫᱚ ᱵᱟᱝᱜᱮ ᱨᱩᱣᱟᱹᱲ, ᱢᱟᱹᱱᱢᱤ ᱜᱩᱡᱩᱜ ᱨᱮᱫᱚ ᱵᱟᱝᱜᱮ ᱨᱩᱣᱟᱹᱲ᱾ ᱥᱮᱨᱢᱟ ᱯᱟᱨᱚᱢ, ᱡᱩᱜᱽ ᱫᱚ ᱯᱟᱨᱚᱢ, ᱪᱟᱞᱟᱣ ᱟᱠᱟᱱ ᱫᱤᱱ ᱫᱚ ᱨᱮ ᱵᱟᱝᱜᱮ ᱨᱩᱣᱟᱹᱲ, ᱪᱟᱞᱟᱣ ᱟᱠᱟᱱ ᱫᱤᱱ ᱫᱚ ᱨᱮ ᱵᱟᱝᱜᱮ ᱨᱩᱣᱟᱹᱲ᱾ ᱫᱟᱨᱮ ᱥᱟᱠᱟᱢ ᱧᱩᱨᱩ ᱨᱮᱫᱚ ᱥᱟᱜᱮᱱ ᱨᱩᱣᱟᱹᱲᱟ, ᱢᱟᱹᱱᱢᱤ ᱜᱩᱡᱩᱜ ᱨᱮᱫᱚ ᱵᱟᱝᱜᱮ ᱨᱩᱣᱟᱹᱲ, ᱢᱟᱹᱱᱢᱤ ᱜᱩᱡᱩᱜ ᱨᱮᱫᱚ ᱵᱟᱝᱜᱮ ᱨᱩᱣᱟᱹᱲ, ᱢᱟᱹᱱᱢᱤ ᱜᱩᱡᱩᱜ ᱨᱮᱫᱚ ᱵᱟᱝᱜᱮ ᱨᱩᱣᱟᱹᱲ᱾ ᱢᱟ ᱮᱱᱠᱷᱟᱱ আপনারা যারা এই দুদিন ধরে, 3 দিন ধরে পশ্চিমবঙ্গ সরকারের পক্ষ থেকে আদিবাসী কল্যাণ দপ্তরের পরিচালনায় এখন যত গাঁওতা ক্লাব যারা অংশগ্রহণ করেছেন, প্রত্যেকের সাথে থাকুন, পাশে থাকুন। যারা বিভিন্ন প্রতিযোগিতায় অংশগ্রহণ করছেন তাদের থাকুন, খেলায় অংশগ্রহণ করছেন তাদের থাকুন, এবং যতগুলি সরকারি দপ্তর এখানে স্টল আছে, প্রত্যেকটা স্টলে আপনারা যাবেন এবং প্রত্যেকটা স্টলে গিয়ে আপনারা সরকারের যে পক্ষ থেকে যে সুযোগ সুবিধাগুলো পাওয়া যায়, আপনারা যদি প্রত্যেকটা স্টলে যান, সেখানে আধিকারিকরা বসে আছেন, কর্মীরা বসে আছেন, আপনারা যদি সেখানে গিয়ে তাদেরকে জিজ্ঞেস করেন যে এই দপ্তর থেকে আদিবাসী সমাজ বা সাঁওতাল সমাজ কী কী সুযোগ সুবিধা পেয়ে থাকে, সেইগুলো যদি আপনারা একটু খেয়াল করেন, যান প্রত্যেকে, প্রত্যেককে অনুরোধ করছি, আপনারা প্রত্যেকটা স্টলে যাবেন এবং সেখানে গিয়ে ওখান থেকে যা যা পরিষেবা দেওয়া হয় সেই দপ্তর থেকে সেগুলো পেয়ে যাবেন এবং যেগুলো কিন্তু পরবর্তী ক্ষেত্রে আপনার পঞ্চায়েতে বা সমিতি বা বিডিওতে গিয়ে আপনি সেই দপ্তরে গিয়ে, সরকারের সেই অফিসে গিয়ে আপনি সেখানে গিয়ে বলবেন এবং সেখান থেকে সেই পরিষেবাটা আপনি পেয়ে যাবেন। ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫ ᱛᱮ ᱡᱚᱦᱟᱨ᱾ ᱟᱪᱪᱷᱟ, ᱟᱹᱰᱤ ᱫᱟᱢᱟᱱ ᱠᱟᱛᱷᱟ ᱠᱚᱭ ᱛᱷᱩᱛᱤᱭᱟᱜ ᱵᱚᱱᱟ᱾ ᱱᱤᱛᱚᱜ ᱫᱚ ᱱᱚᱣᱟ ᱛᱟᱭᱚᱢ ᱢᱤᱫ ᱵᱟᱨ ᱠᱟᱛᱷᱟ ᱛᱷᱩᱛᱤ ᱠᱟᱛᱮ ᱟᱸᱡᱚᱢ ᱟᱵᱚᱱᱟ ᱰᱟᱠᱛᱟᱨ ᱢᱚᱝᱜᱚᱞ ᱥᱚᱨᱮᱱ᱾ ᱥᱩᱨ ᱥᱟᱺᱜᱤᱧ ᱫᱤᱥᱚᱢ ᱠᱷᱚᱱ ᱥᱮᱴᱮᱨ ᱟᱠᱟᱱ ᱱᱚᱣᱟ ᱟᱹᱫᱤᱵᱟᱹᱥᱤ ᱡᱚᱭ ᱡᱚᱦᱟᱨ ᱢᱮᱞᱟ ᱨᱮ ᱟᱵᱚᱨᱮᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱥᱟᱶᱛᱮ ᱯᱟᱨᱜᱟᱱᱟ ᱵᱟᱵᱟ ᱠᱚ, ᱛᱮᱦᱮᱧ ᱡᱟᱦᱟᱸᱭ ᱠᱚ ᱱᱚᱣᱟ ᱵᱚᱞᱟᱜᱚᱲ ᱢᱩᱞᱩᱠ ᱨᱮ, ᱦᱩᱜᱽᱞᱤ ᱡᱮᱞᱟ ᱵᱚᱞᱟᱜᱚᱲ ᱢᱩᱞᱩᱠ ᱨᱮᱯᱮ ᱦᱮᱡ ᱥᱮᱴᱮᱨ ᱟᱠᱟᱱᱟ, ᱵᱤᱵᱷᱤᱱᱱᱚ ᱠᱷᱮᱞᱟ ᱫᱷᱩᱞᱟᱹ ᱦᱩᱭᱩᱜ ᱠᱟᱱᱟ, ᱚᱱᱟᱨᱮ ᱚᱝᱥᱚᱜᱨᱚᱦᱚᱱ ᱞᱟᱹᱜᱤᱫ ᱛᱮ ᱛᱮᱦᱮᱧ ᱵᱩᱡᱷᱟᱹ ᱛᱩᱧ ᱞᱟᱹᱜᱤᱫ ᱦᱚᱸᱯᱮ ᱦᱮᱡ ᱟᱠᱟᱱᱟ᱾ ᱟᱭᱳ ᱦᱚᱲ, ᱵᱟᱵᱟ ᱦᱚᱲ ᱛᱟᱠᱚ ᱛᱮᱦᱮᱧ ᱟᱯᱮ ᱯᱮ ᱛᱤᱸᱜᱩ ᱟᱠᱟᱱᱟ ᱱᱚᱣᱟ ᱢᱚᱧᱪᱚ ᱨᱮ ᱵᱩᱡᱷᱟᱹ ᱛᱩᱧ ᱞᱟᱹᱜᱤᱫ, ᱚᱝᱥᱚᱜᱨᱚᱦᱚᱱ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱟᱵᱚᱣᱟᱜ ᱡᱟᱦᱟᱸ ᱠᱚ ᱟᱵᱚᱣᱟᱜ ᱱᱚᱣᱟ ᱵᱞᱚᱠ ᱨᱮᱱᱟᱜ ᱡᱟᱦᱟᱸ ᱠᱚ ᱟᱵᱚ ᱟᱫᱷᱤᱠᱟᱨᱤᱠ ᱠᱚ ᱢᱮᱱᱟᱜ ᱟᱠᱟᱫ ᱠᱚᱣᱟ, ᱩᱱᱠᱩ ᱠᱚ ᱦᱮᱡ ᱟᱠᱟᱱᱟ ᱮᱵᱚᱝ ᱟᱠᱚᱣᱟᱜ ᱱᱚᱣᱟ ᱢᱮᱞᱟ ᱨᱮ ᱥᱴᱚᱞ ᱠᱚ ᱵᱟᱹᱭᱥᱟᱹᱣ ᱠᱟᱫᱟ ᱮᱵᱚᱝ ᱟᱠᱚᱣᱟᱜ ᱡᱟᱦᱟᱸ ᱥᱚᱨᱠᱟᱨᱤ ᱟᱫᱷᱤᱠᱟᱨᱤᱠ ᱠᱚ ᱛᱮᱦᱮᱧ ᱠᱚ ᱱᱚᱣᱟ ᱢᱮᱞᱟ ᱨᱮ ᱟᱹᱜᱩ ᱠᱟᱛᱮ ᱟᱠᱚᱣᱟᱜ ᱥᱩᱠ ᱫᱩᱠ ᱥᱮ ᱟᱵᱚᱣᱟᱜ ᱥᱩᱠ ᱫᱩᱠ ᱠᱚ ᱚᱸᱰᱮ ᱠᱚ ᱟᱞᱳᱪᱚᱱᱟᱭᱟᱵᱚᱱ, ᱟᱵᱚᱣᱟᱜ ᱥᱚᱢᱚᱥᱥᱟ ᱠᱚᱵᱚᱱ ᱞᱟᱹᱞᱟᱹᱭ ᱠᱟᱱᱟ᱾ ᱮᱵᱚᱝ ᱚᱱᱟ ᱥᱟᱶᱛᱮ ᱟᱵᱚᱣᱟᱜ ᱱᱚᱣᱟ ᱟᱹᱫᱤᱵᱟᱹᱥᱤ ᱡᱚᱭ ᱡᱚᱦᱟᱨ ᱡᱟᱦᱟᱸ ᱯᱚᱪᱷᱤᱢ ᱵᱟᱝᱞᱟ ᱥᱚᱨᱠᱟᱨᱟᱜ ᱜᱚᱲᱚᱛᱮ ᱦᱩᱭᱩᱜ ᱠᱟᱱᱟ ᱯᱨᱚᱛᱤᱴᱟ ᱡᱮᱞᱟ ᱨᱮᱜᱮ, ᱚᱱᱠᱟᱜᱮ ᱵᱚᱞᱟᱜᱚᱲ ᱢᱩᱞᱩᱠ ᱱᱮᱥ ᱟᱵᱚᱨᱮᱱ ᱯᱟᱨᱜᱟᱱᱟ ᱵᱟᱵᱟ ᱠᱚ, ᱟᱵᱚᱨᱮᱱ ᱢᱟᱹᱡᱷᱤ ᱵᱟᱵᱟ ᱠᱚ ᱟᱠᱚ ᱫᱟᱣ ᱠᱚ ᱮᱢ ᱟᱠᱟᱫ ᱠᱚᱣᱟ, ᱵᱟᱝ ᱱᱚᱰᱮ ᱟᱵᱚ ᱠᱚ ᱚᱱᱩᱥᱴᱷᱟᱱ ᱦᱚᱪᱚᱭᱮᱫ ᱵᱚᱱᱟ᱾ ᱚᱱᱟᱛᱮ ᱱᱚᱛᱮ ᱢᱤᱫ ᱥᱮᱫ ᱪᱟᱞᱟᱜ ᱠᱟᱱᱟ ᱠᱷᱮᱞ ᱟᱨ ᱢᱤᱫ ᱥᱮᱫ ᱪᱟᱞᱟᱜ ᱠᱟᱱᱟ ᱟᱵᱚᱣᱟᱜ ᱮᱴᱟᱜ ᱠᱚ ᱠᱷᱮᱞᱳᱰ᱾ ᱟᱫᱚ ᱱᱚᱣᱟ ᱨᱮ ᱵᱤᱥᱮᱥ ᱠᱤᱪᱷᱩ ᱵᱟᱹᱧ ᱞᱟᱹᱭᱫᱟ, ᱵᱚᱠᱛᱚᱵᱵᱚ ᱫᱚ ᱱᱚᱣᱟ ᱠᱚᱜᱮ᱾ ᱛᱮᱦᱮᱧ ᱟᱵᱚ ᱡᱟᱦᱟᱸᱭ ᱠᱚᱯᱮ ᱚᱝᱥᱚᱜᱨᱚᱦᱚᱱ ᱫᱟ ᱠᱷᱮᱞ ᱨᱮ, ᱯᱷᱟᱥᱴ, ᱥᱮᱠᱮᱱᱰ, ᱛᱷᱟᱨᱰ ᱯᱨᱟᱭᱤᱡᱽ ᱠᱚᱫᱚ ᱯᱮ ᱧᱟᱢᱮᱫ ᱜᱮᱭᱟ, ᱢᱟᱹᱱ ᱦᱚᱸᱯᱮ ᱧᱟᱢ ᱜᱮᱭᱟ᱾ ᱟᱵᱚᱣᱟᱜ ᱞᱟᱭᱼᱞᱟᱠᱪᱟᱨ ᱟᱹᱨᱤᱪᱟᱹᱞᱤ, ᱮᱱᱮᱡ ᱥᱮᱨᱮᱧ ᱠᱚ ᱪᱤᱠᱟᱹ ᱞᱮᱠᱟᱛᱮ ᱟᱵᱚ ᱱᱚᱣᱟ ᱫᱤᱥᱚᱢ ᱨᱮ ᱵᱟᱧᱪᱟᱣ ᱵᱚᱱ ᱫᱚᱦᱚᱭᱟ, ᱟᱵᱚᱣᱟᱜ ᱠᱟᱞᱪᱟᱨ ᱪᱮᱫᱠᱟ ᱠᱟᱛᱮ ᱱᱚᱣᱟ ᱵᱟᱧᱪᱟᱣ ᱵᱚᱱ ᱫᱚᱦᱚᱭᱟ, ᱚᱱᱟ ᱞᱟᱹᱜᱤᱫ ᱛᱮᱜᱮ ᱛᱮᱦᱮᱧ ᱱᱚᱝᱠᱟᱱᱟᱜ ᱚᱱᱩᱥᱴᱷᱟᱱ ᱠᱚ ᱪᱮ ᱟᱵᱚᱣᱟᱜ ᱢᱚᱦᱚᱞ ᱠᱷᱚᱱ ᱪᱮ ᱟᱵᱚᱣᱟᱜ ᱥᱚᱨᱠᱟᱨᱟᱜ ᱜᱚᱲᱚ ᱠᱷᱚᱱ ᱡᱷᱚᱛᱚ ᱨᱚᱠᱚᱢ ᱜᱮ ᱟᱵᱚ ᱚᱝᱥᱚᱜᱨᱚᱦᱚᱱ ᱦᱩᱭᱩᱜ ᱛᱟᱵᱚᱱᱟ᱾ ᱟᱫᱚ ᱵᱤᱥᱮᱥ ᱠᱟᱛᱷᱟ ᱵᱟᱹᱧ ᱞᱟᱹᱭ ᱛᱟᱵᱚᱱᱟ, ᱟᱨᱦᱚᱸ ᱜᱟᱯᱟ ᱢᱮᱱᱟᱜ ᱛᱟᱵᱚᱱᱟ, ᱦᱚᱞᱟ ᱠᱷᱚᱱ ᱮᱛᱚᱦᱚᱵ ᱟᱠᱟᱱᱟ᱾ ᱦᱚᱞᱟ DM ᱛᱷᱮᱠᱮ ᱟᱨᱚ SDO ᱡᱷᱚᱛᱚ ᱠᱚ ᱥᱮᱴᱮᱨ ᱞᱮᱱᱟ᱾ ᱛᱮᱦᱮᱧ ᱦᱚᱸ ᱤᱧ ᱚᱠᱛᱚᱧ ᱧᱟᱢ ᱜᱚᱫ ᱠᱟᱜ ᱛᱮᱜᱮ ᱠᱷᱟᱴᱤ ᱢᱟᱪᱷᱟ ᱨᱮ ᱦᱮᱡ ᱜᱚᱫ ᱟᱠᱟᱱᱟᱹᱧ᱾ ᱛᱮᱦᱮᱧ ᱟᱵᱚᱭᱤᱡ ᱢᱟᱨᱟᱝ ᱥᱟᱦᱤᱛᱭᱤᱠ ᱡᱟᱦᱟᱸ ᱫᱚ ᱚᱨᱩᱱ ᱠᱩᱢᱟᱨ ᱢᱟᱱᱰᱤ, ᱡᱟᱦᱟᱸ ᱫᱚ ᱵᱟᱸᱠᱩᱲᱟ ᱨᱮ ᱛᱟᱭ ᱚᱲᱟᱜ, ᱛᱮᱦᱮᱧ ᱩᱱᱤ ᱥᱮᱴᱮᱨ ᱟᱠᱟᱱᱟ ᱟᱯᱮᱭᱟᱜ ᱱᱮᱣᱛᱟ ᱛᱮ ᱱᱚᱣᱟ ᱵᱞᱚᱠ ᱨᱮ᱾ ᱟᱹᱰᱤ ᱟᱹᱰᱤ ᱥᱟᱨᱦᱟᱣ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱚᱨᱩᱱ ᱠᱩᱢᱟᱨ ᱢᱟᱱᱰᱤ ᱵᱟᱹᱵᱩ᱾ ᱛᱮᱦᱮᱧ ᱟᱨᱦᱚᱸ ᱦᱮᱡ ᱟᱠᱟᱱ ᱠᱚ ᱟᱨᱚ ᱜᱟᱛᱮ ᱜᱟᱯᱟᱛᱮ ᱠᱚ, ᱩᱱᱠᱩ ᱦᱚᱸ ᱟᱹᱰᱤ ᱟᱹᱰᱤ ᱥᱟᱨᱦᱟᱣ᱾ ᱥᱟᱶᱛᱮ ᱟᱯᱮ ᱦᱚᱸ ᱛᱮᱦᱮᱧ ᱡᱟᱦᱟᱸᱭ ᱠᱚᱯᱮ ᱦᱮᱡ ᱟᱠᱟᱱ ᱛᱟᱵᱚᱱᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱮᱦᱮᱧᱟᱜ ᱥᱮ ᱯᱮ ᱫᱤᱱᱟᱜ ᱡᱟᱦᱟᱸ ᱟᱵᱚᱣᱟᱜ ᱯᱨᱳᱜᱨᱟᱢ, ᱜᱟᱯᱟ ᱦᱚᱸ ᱢᱩᱪᱟᱹᱫ ᱫᱤᱱ ᱠᱟᱱᱟ᱾ ᱜᱟᱯᱟ ᱦᱚᱸ ᱟᱹᱰᱤ ᱟᱭᱛᱛᱚ ᱠᱷᱮᱞᱟ ᱠᱚ, ᱟᱹᱰᱤ ᱨᱚᱠᱚᱢᱟᱜ ᱮᱱᱮᱡ ᱥᱮᱨᱮᱧ ᱠᱷᱮᱞᱳᱰ ᱠᱚ ᱢᱮᱱᱟᱜ ᱟᱠᱟᱫᱟ᱾ ᱜᱟᱯᱟ ᱢᱩᱪᱟᱹᱫ ᱨᱮ, ᱜᱟᱯᱟ ᱫᱚ ᱢᱮᱱᱟᱜ ᱟᱠᱟᱫᱟ ᱟᱵᱚᱣᱟᱜ ᱟᱹᱫᱤᱵᱟᱹᱥᱤ ᱥᱚᱪᱮᱛᱚᱱ ᱥᱚᱵᱷᱟ ᱨᱮᱱ ᱢᱟᱨᱟᱝ ᱯᱮᱲᱟ ᱠᱚᱠᱚ ᱦᱤᱡᱩᱜᱼᱟ ᱜᱟᱯᱟ ᱦᱚᱸ᱾ ᱥᱟᱱᱟᱢ ᱠᱚᱜᱮ ᱜᱟᱯᱟ ᱦᱤᱡᱩᱜ ᱛᱟᱵᱚᱱ ᱯᱮ᱾ ᱢᱟ ᱮᱱᱠᱷᱟᱱ ᱟᱫᱚ ᱵᱮᱥᱤ ᱵᱟᱝ ᱠᱟᱛᱷᱟ ᱞᱟᱹᱭ ᱠᱟᱛᱮ, ᱢᱟ ᱮᱱᱠᱷᱟᱱ ᱟᱭᱳ ᱦᱚᱲ ᱛᱮᱦᱮᱧᱟᱜ ᱟᱨᱦᱚᱸ ᱡᱟᱦᱟᱸᱭ ᱠᱚᱠᱚ ᱦᱮᱡ ᱥᱮᱴᱮᱨ ᱟᱠᱟᱱᱟ, ᱥᱟᱱᱟᱢ ᱠᱚ ᱢᱟᱹᱡᱷᱤ ᱵᱟᱵᱟ, ᱢᱟᱹᱡᱷᱤ ᱟᱭᱳ ᱠᱚ, ᱤᱧ ᱠᱷᱚᱱ ᱢᱟᱨᱟᱝ ᱠᱚᱫᱚ ᱚᱛ ᱡᱟᱯᱟᱜ ᱜᱚᱰ ᱡᱚᱦᱟᱨ, ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱢᱩᱪᱟᱹᱫ ᱥᱮᱫ ᱛᱮ ᱢᱟ ᱮᱱᱠᱷᱟᱱ ᱱᱚᱰᱮ ᱜᱤᱧ ᱛᱷᱩᱠᱩᱢ ᱠᱮᱫ ᱛᱤᱧᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱟᱹᱰᱤ ᱟᱹᱰᱤ ᱥᱟᱨᱦᱟᱣ ᱰᱟᱠᱛᱟᱨ ᱢᱚᱝᱜᱚᱞ ᱥᱚᱨᱮᱱ᱾ ᱟᱪᱪᱷᱟ, ᱱᱚᱣᱟ ᱛᱟᱭᱚᱢ ᱫᱚ ᱠᱟᱹᱴᱤᱡ ᱢᱟᱹᱱ ᱵᱚ ᱪᱟᱞᱟᱭᱟ ᱥᱟᱶᱛᱟ ᱥᱩᱥᱟᱹᱨᱤᱭᱟᱹ ᱞᱟᱹᱜᱤᱫ ᱛᱮ ᱥᱩᱱᱤᱞ ᱴᱩᱰᱩ ᱜᱚᱢᱠᱮ, ᱥᱮᱨᱮᱧ ᱯᱟᱹᱨᱩᱠᱷᱤᱭᱟᱹ ᱥᱩᱱᱤᱞ ᱴᱩᱰᱩ ᱜᱚᱢᱠᱮ᱾ ᱟᱨ ᱱᱩᱭ ᱫᱚ ᱢᱟᱹᱱ ᱫᱟᱹᱲᱦᱤ ᱪᱟᱞᱟᱭ ᱛᱟᱵᱚᱱᱟ ᱵᱚᱞᱟᱜᱚᱲ ᱢᱩᱞᱩᱠ ᱯᱟᱨᱜᱟᱱᱟ ᱢᱟᱱᱚᱛᱟᱱ ᱠᱟᱞᱤᱪᱚᱨᱚᱱ ᱦᱮᱢᱵᱨᱚᱢ ᱜᱚᱢᱠᱮ᱾ ᱟᱫᱚ ᱜᱚᱢᱠᱮ, ᱠᱟᱹᱴᱤᱡ ᱞᱮ ᱱᱮᱦᱚᱨᱟᱢᱟ ᱟᱞᱮ ᱯᱟᱦᱴᱟ ᱠᱷᱚᱱ ᱢᱤᱫᱴᱟᱝ ᱠᱷᱟᱴᱚ ᱢᱟᱪᱷᱟ ᱥᱮᱨᱮᱧ ᱟᱢ ᱦᱚᱸ ᱟᱸᱡᱚᱢ ᱜᱚᱫ ᱟᱞᱮ ᱢᱮ᱾ ᱵᱷᱟᱨᱚᱛ ᱨᱮᱵᱚ ᱡᱟᱱᱟᱢ ᱟᱠᱟᱱᱟ ᱟᱹᱰᱤ ᱥᱮᱫᱟᱭ ᱢᱟᱨᱟᱝ ᱨᱮ᱾ ᱮ ᱜᱚ ᱮᱱᱦᱚᱸ ᱳᱭ ᱫᱷᱤᱨᱤ ᱵᱟᱹᱱᱩᱜ ᱛᱟᱵᱚ, ᱮ ᱜᱚ ᱡᱟᱱᱟᱢ ᱟᱲᱟᱝ ᱛᱮ᱾ ᱮ ᱜᱚ ᱮᱱᱦᱚᱸ ᱳᱭ ᱫᱷᱤᱨᱤ ᱵᱟᱹᱱᱩᱜ ᱛᱟᱵᱚ, ᱡᱟᱱᱟᱢ ᱟᱲᱟᱝ ᱛᱮ᱾ ᱵᱷᱟᱨᱚᱛ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱨᱟᱝ ᱛᱮ, ᱮᱱᱦᱚᱸ ᱳᱭ ᱫᱷᱤᱨᱤ ᱵᱟᱹᱱᱩᱜ ᱛᱟᱵᱚ, ᱡᱟᱱᱟᱢ ᱟᱲᱟᱝ ᱛᱮ᱾ ᱱᱮ ᱜᱚ ᱮᱱᱦᱚᱸ ᱳᱭ ᱫᱷᱤᱨᱤ ᱵᱟᱹᱱᱩᱜ ᱛᱟᱵᱚ, ᱡᱟᱱᱟᱢ ᱟᱲᱟᱝ ᱛᱮ᱾ ᱯᱟᱹᱨᱥᱤ ᱯᱚᱦᱟ ᱵᱟᱦᱟ ᱫᱟᱨᱮ, ᱯᱟᱹᱨᱥᱤ ᱯᱚᱦᱟ ᱵᱟᱦᱟ ᱫᱟᱨᱮ, ᱡᱚᱛᱚᱱᱟᱜ ᱵᱚᱱ ᱢᱟᱨᱟᱝ ᱛᱮ, ᱮᱱᱦᱚᱸ ᱳᱭ ᱫᱷᱤᱨ ᱦᱟᱛᱟᱣᱟᱵᱚ, ᱡᱟᱱᱟᱢ ᱟᱲᱟᱝ ᱛᱮ᱾ ᱱᱮ ᱜᱚ ᱮᱱᱦᱚᱸ ᱳᱭ ᱫᱷᱤᱨ ᱦᱟᱛᱟᱣᱟᱵᱚ, ᱡᱟᱱᱟᱢ ᱟᱲᱟᱝ ᱛᱮ᱾ ᱠᱤᱥᱳᱨ ᱟᱲᱟᱝ ᱮᱱᱮᱡ ᱥᱮᱨᱮᱧ, ᱴᱟᱠᱟ ᱯᱩᱭᱥᱟᱹ ᱪᱮᱛᱟᱱ ᱨᱮ᱾ ᱠᱤᱥᱳᱨ ᱟᱲᱟᱝ ᱮᱱᱮᱡ ᱥᱮᱨᱮᱧ, ᱴᱟᱠᱟ ᱯᱩᱭᱥᱟᱹ ᱪᱮᱛᱟᱱ ᱨᱮ᱾ ᱨᱮᱸᱜᱮᱡ ᱦᱚᱲᱟᱜ ᱮᱱᱮᱡ ᱥᱮᱨᱮᱧ ᱠᱩᱞᱦᱤ ᱫᱷᱩᱲᱤ ᱨᱮ᱾ ᱥᱟᱹᱨᱤ ᱨᱮᱸᱜᱮᱡ ᱦᱚᱲᱟᱜ ᱮᱱᱮᱡ ᱠᱩᱞᱦᱤ ᱫᱷᱩᱲᱤ ᱨᱮ᱾ ᱥᱤᱧ ᱧᱤᱫᱟᱹ ᱵᱚᱱ ᱠᱟᱹᱢᱤᱭᱟ, ᱥᱤᱧ ᱧᱤᱫᱟᱹ ᱵᱚᱱ ᱠᱟᱹᱢᱤᱭᱟ, ᱵᱚᱛᱟ ᱵᱟᱹᱭᱦᱟᱹᱲ ᱛᱟᱞᱟᱨᱮ ᱧᱤᱫᱟᱹ ᱫᱚᱵᱚᱱ ᱮᱱᱮᱡ ᱥᱮᱨᱮᱧ ᱠᱩᱞᱦᱤ ᱫᱷᱩᱲᱤ ᱨᱮ᱾ ᱥᱟᱹᱨᱤ ᱧᱤᱫᱟᱹ ᱫᱚᱵᱚᱱ ᱮᱱᱮᱡ ᱥᱮᱨᱮᱧ ᱠᱩᱞᱦᱤ ᱫᱷᱩᱲᱤ ᱨᱮ᱾ ᱵᱷᱟᱨᱚᱛ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱨᱟᱝ ᱛᱮ᱾ ᱵᱷᱟᱨᱚᱛ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱨᱟᱝ ᱛᱮ᱾ ᱮᱜᱳ ᱮᱱᱦᱚᱸ ᱫᱷᱤᱨᱤ ᱵᱟᱹᱱᱩᱜ ᱛᱟᱵᱚᱱ ᱥᱟᱱᱟᱢ ᱢᱟᱨᱟᱝ ᱛᱮ᱾ ᱮᱜᱳ ᱮᱱᱦᱚᱸ ᱫᱷᱤᱨᱤ ᱵᱟᱹᱱᱩᱜ ᱛᱟᱵᱚᱱ ᱡᱟᱱᱟᱢ ᱢᱟᱨᱟᱝ ᱛᱮ᱾ ᱥᱟᱹᱨᱤ ᱮᱱᱦᱚᱸ ᱫᱷᱤᱨᱤ ᱵᱟᱹᱱᱩᱜ ᱛᱟᱵᱚᱱ ᱮᱜᱳ ᱥᱟᱱᱟᱢ ᱢᱟᱨᱟᱝ ᱛᱮ᱾ ᱥᱮ ᱱᱚᱣᱟ ᱵᱤᱨᱥᱟ ᱢᱩᱱᱰᱟᱣᱟᱜ ᱤᱭᱟᱹ ᱧᱮᱞ ᱠᱟᱛᱮ ᱪᱮᱫ ᱞᱮᱠᱟᱭ ᱵᱩᱡᱷᱟᱹᱣ ᱠᱮᱫᱟ, ᱠᱟᱹᱴᱤᱡ ᱵᱚᱱ ᱠᱩᱞᱤ ᱜᱚᱫ ᱞᱮᱜᱮ᱾ ᱟᱪᱪᱷᱟ, ᱢᱟ ᱮᱱᱠᱷᱟᱱ ᱜᱚᱢᱠᱮ, ᱛᱮᱦᱮᱧ ᱡᱮ ᱱᱚᱜᱼᱚᱭ ᱟᱹᱫᱤᱵᱟᱹᱥᱤ ᱡᱚᱭ ᱡᱚᱦᱟᱨ ᱥᱮ ᱵᱤᱨᱥᱟ ᱢᱩᱱᱰᱟᱣᱟᱜ ᱤᱭᱟᱹ, ᱪᱮᱫᱠᱟᱢ ᱵᱩᱡᱷᱟᱹᱣ ᱠᱮᱫᱟ? ᱡᱚᱦᱟᱨ ᱜᱮ᱾ ᱛᱚ ᱟᱹᱰᱤ ᱱᱟᱯᱟᱭ ᱜᱮ᱾ ᱛᱤᱠᱤᱱ ᱵᱮᱲᱟ ᱠᱟᱱᱟ᱾ ᱦᱚᱲ ᱫᱚ ᱠᱟᱹᱴᱤᱡ ᱠᱚ ᱠᱚᱢ ᱜᱮᱭᱟ ᱱᱤᱭᱟᱹ ᱥᱴᱚᱞ ᱠᱚᱨᱮ ᱫᱚ, ᱠᱤᱱᱛᱩ ᱯᱷᱩᱴᱵᱚᱞ ᱰᱟᱹᱦᱤ ᱨᱮᱫᱚ ᱟᱹᱰᱤ ᱡᱳᱨ ᱢᱮᱱᱟᱜ ᱠᱚᱣᱟ᱾ ᱯᱷᱩᱴᱵᱚᱞ ᱠᱷᱮᱞᱳᱰ ᱪᱟᱞᱟᱜ ᱠᱟᱱᱟ, ᱦᱮᱯᱨᱟᱣ ᱪᱟᱞᱟᱜ ᱠᱟᱱᱟ᱾ 12ᱴᱤ ᱫᱚᱞ ᱢᱮᱱᱟᱜ ᱠᱚᱣᱟ, ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱡᱩᱫᱤᱭᱳ ᱮᱠᱷᱮᱱ ᱡᱟᱸᱜᱟ ᱛᱮ ᱠᱷᱮᱞ ᱦᱩᱭᱩᱜ ᱠᱟᱱᱟ, ᱠᱷᱮᱞ ᱦᱩᱭᱩᱜ ᱠᱟᱱᱟ ᱡᱮ ᱯᱷᱩᱴᱵᱚᱞ ᱪᱮᱛᱟᱱ ᱡᱮ ᱟᱵᱚ ᱥᱟᱱᱛᱟᱲ ᱮᱠᱷᱮᱱ ᱜᱮ ᱢᱟᱱᱮ ST team ᱠᱟᱱᱟ ᱠᱚ, ᱟᱹᱫᱤᱵᱟᱹᱥᱤ ᱴᱤᱢ ᱠᱟᱱᱟ ᱠᱚ᱾ ᱩᱱᱠᱩᱣᱟᱜ ᱡᱟᱦᱟᱸ ᱧᱮᱞ ᱨᱟᱹᱥᱠᱟᱹ ᱥᱮ ᱯᱷᱩᱴᱵᱚᱞ ᱥᱟᱶ ᱡᱮᱞᱮᱠᱟ ᱩᱱᱠᱩ ᱡᱚᱲᱟᱣ ᱢᱮᱱᱟᱜ ᱠᱚᱣᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱚᱱᱟ ᱥᱟᱶᱛᱮ ᱱᱚᱰᱮ ᱡᱟᱦᱟᱸ ᱥᱴᱚᱞ ᱠᱚ ᱢᱮᱱᱟᱜᱼᱟ, ᱥᱴᱚᱞ ᱠᱚ ᱥᱚᱨᱠᱟᱨᱟᱜ ᱡᱟᱦᱟᱸ ᱫᱚᱯᱛᱚᱨ, ᱯᱨᱟᱭ ᱚᱫᱷᱤᱠᱟᱝᱥᱚ ᱫᱚᱯᱛᱚᱨᱟᱜ ᱥᱴᱚᱞ ᱢᱮᱱᱟᱜᱼᱟ᱾ ᱡᱩᱫᱤᱭᱳ ᱱᱤᱛᱚᱜ ᱫᱚ ᱦᱚᱲ ᱵᱟᱹᱱᱩᱜ ᱠᱚᱣᱟ, ᱥᱴᱚᱞ ᱠᱚᱨᱮ ᱡᱟᱦᱟᱸ ᱡᱤᱱᱤᱥ ᱠᱚ ᱵᱟ ᱟᱫᱷᱤᱠᱟᱨᱤᱠ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱦᱚᱸ ᱡᱮᱦᱮᱛᱩ ᱠᱷᱚᱭ ᱠᱟᱱᱟ ᱠᱚ ᱡᱮ ᱩᱱᱠᱩ ᱫᱚ ᱢᱟᱹᱱᱢᱤ ᱠᱚ ᱦᱮᱡ ᱦᱚᱪᱚᱭ ᱵᱟ ᱥᱟᱱᱛᱟᱲ ᱠᱚ ᱦᱮᱡ ᱦᱚᱪᱚᱭ, ᱥᱟᱱᱛᱟᱲ ᱡᱟᱦᱟᱸᱭ ᱥᱟᱱᱛᱟᱲ ᱫᱚ ᱥᱚᱨᱠᱟᱨᱟᱜ ᱟᱹᱰᱤ ᱜᱚᱴᱟᱝ ᱫᱚᱯᱛᱚᱨᱟᱜ ᱪᱮᱫ ᱪᱮᱫ ᱧᱟᱢᱚᱜᱼᱟ ᱵᱟᱝ ᱧᱟᱢᱚᱜᱼᱟ ᱵᱟᱝ ᱠᱚ ᱵᱟᱲᱟᱭᱟ᱾ ᱩᱱᱠᱩ ᱮᱠᱵᱟᱨᱮ ᱫᱩᱲᱩᱵ ᱠᱟᱛᱮ ᱚᱱᱠᱟ ᱜᱮ ᱢᱮᱱᱟᱜ ᱠᱚᱣᱟ᱾ ᱛᱚ ᱚᱱᱠᱟ ᱡᱩᱫᱤ ᱛᱟᱨᱟᱥᱤᱧ ᱥᱮᱫ ᱵᱟ ᱜᱟᱯᱟ ᱥᱮᱫ ᱡᱩᱫᱤ ᱯᱨᱚᱛᱛᱮᱠᱴᱟ ᱥᱴᱚᱞ ᱨᱮᱱ ᱟᱵᱚ ᱟᱹᱫᱤᱵᱟᱹᱥᱤ ᱵᱟ ᱥᱟᱱᱛᱟᱲ ᱠᱚ ᱡᱩᱫᱤ ᱠᱚ ᱪᱟᱞᱟᱜᱼᱟ, ᱥᱴᱚᱞ ᱠᱚᱨᱮ ᱠᱚ ᱠᱩᱞᱤ ᱠᱚᱣᱟ ᱱᱚᱣᱟ ᱫᱚᱯᱛᱚᱨ ᱠᱷᱚᱱ ᱪᱮᱫ ᱧᱟᱢᱚᱜᱼᱟ, ᱥᱟᱱᱛᱟᱲ ᱠᱚᱣᱟᱜ ᱪᱮᱫ ᱠᱚ ᱢᱮᱱᱟᱜᱼᱟ ᱵᱟ ᱥᱚᱦᱚᱡ ᱛᱮ ᱪᱮᱫ ᱠᱚ ᱧᱟᱢᱚᱜᱼᱟ, ᱚᱱᱟ ᱠᱚ ᱠᱩᱞᱤ ᱞᱮᱠᱷᱟᱱ ᱢᱚᱱᱮ ᱦᱩᱭᱩᱜ ᱠᱟᱱᱟ ᱟᱵᱚ ᱥᱚᱢᱟᱡᱽ ᱠᱤᱱᱛᱩ, ᱟᱵᱚ ᱥᱚᱢᱟᱡᱽ ᱪᱮᱸᱜᱷᱟᱣ ᱨᱮᱭᱟᱜ ᱵᱟ ᱟᱹᱫᱤᱵᱟᱹᱥᱤ ᱩᱱᱱᱚᱭᱚᱱ ᱪᱮᱸᱜᱷᱟᱣ ᱨᱮᱭᱟᱜ ᱡᱟᱦᱟᱸ ᱱᱚᱣᱟ ᱠᱩᱨᱩᱢᱩᱴᱩ, ᱱᱚᱣᱟ ᱠᱤᱱᱛᱩ ᱥᱟᱠᱥᱮᱥᱚᱜᱼᱟ᱾ ᱛᱮᱦᱮᱧ ᱟᱹᱵᱤᱱᱟᱜ ᱱᱚᱣᱟ ᱱᱮᱣᱛᱟ ᱧᱟᱢ ᱠᱟᱛᱮ ᱚᱠᱟ ᱞᱮᱠᱟ ᱠᱩᱥᱤ ᱵᱤᱱ ᱵᱩᱡᱷᱟᱹᱣ ᱠᱮᱫᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱮᱣᱛᱟ ᱞᱮᱫ ᱵᱤᱱᱟ, ᱚᱠᱟ ᱞᱮᱠᱟ ᱠᱩᱥᱤ ᱵᱤᱱ ᱵᱩᱡᱷᱟᱹᱣ ᱠᱮᱫᱟ? ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱰᱤ ᱟᱹᱰᱤ ᱥᱟᱨᱦᱟᱣ, ᱡᱮᱦᱮᱛᱩ ᱱᱮᱣᱛᱟᱧ ᱧᱟᱢ ᱠᱮᱫᱟ᱾ ᱤᱧ ᱛᱚ ᱨᱮᱦᱮᱫ ᱫᱚ ᱤᱧᱟᱹᱜ ᱫᱚ ᱨᱩᱴ ᱫᱚ ᱵᱟᱸᱠᱩᱲᱟ ᱨᱩᱴᱤ, ᱥᱤᱝᱜᱩᱨ ᱞᱮ ᱛᱟᱦᱮᱱᱟ, ᱯᱮ ᱦᱚᱲ ᱢᱟᱥᱴᱟᱨ ᱢᱟᱪᱮᱫ ᱜᱮᱞᱮ ᱦᱮᱡ ᱟᱠᱟᱱᱟ ᱦᱟᱸᱜ ᱠᱷᱟᱱ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱮᱵᱚᱝ ᱱᱚᱣᱟ ᱫᱷᱟᱨᱮ ᱱᱤᱭᱟᱹ ᱞᱟᱦᱟᱨᱮ ᱦᱮᱡ ᱜᱮ ᱵᱟᱹᱧ ᱦᱮᱡ ᱟᱠᱟᱱᱟ ᱛᱤᱥ ᱦᱚᱸ᱾ ᱱᱚᱣᱟ ᱯᱳᱭᱞᱳ ᱱᱚᱣᱟ ᱫᱷᱟᱨᱮ ᱦᱮᱡ ᱠᱟᱛᱮ ᱡᱮᱞᱮᱠᱟᱧ ᱟᱴᱠᱟᱨ ᱠᱮᱫᱟ, ᱱᱚᱰᱮ ᱦᱚᱲ ᱥᱟᱶ ᱡᱟᱦᱟᱸ ᱯᱚᱨᱤᱪᱚᱭ ᱠᱚ ᱦᱩᱭᱱᱟ, ᱱᱚᱰᱮ ᱫᱚ ᱥᱩᱫᱷᱩ ᱥᱟᱱᱛᱟᱲ ᱫᱚ ᱵᱟᱝ, ᱟᱨᱚ ᱮᱴᱟᱜ ᱟᱵᱚ ST ᱠᱚ ᱟᱨᱚ ᱢᱮᱱᱟᱜ ᱠᱚᱣᱟ, ᱩᱱᱠᱩ ᱥᱟᱶ ᱯᱚᱨᱤᱪᱚᱭ ᱦᱩᱭᱱᱟ, ᱩᱱᱠᱩ ᱥᱟᱶ ᱨᱚᱲ ᱠᱟᱛᱮ ᱡᱟᱦᱟᱸ ᱧᱮᱞ ᱦᱩᱭᱱᱟ, ᱱᱚᱰᱮᱱᱟᱜ ᱚᱛ ᱦᱟᱥᱟ ᱫᱚ ᱮᱴᱟᱜ ᱨᱚᱠᱚᱢ ᱚᱛ ᱦᱟᱥᱟ, ᱟᱹᱰᱤ ᱡᱳᱨ ᱱᱚᱰᱮ ᱪᱟᱥ ᱠᱟᱹᱢᱤ ᱠᱚ ᱟᱹᱰᱤ ᱪᱷᱟᱴ ᱢᱮᱱᱟᱜᱼᱟ, ᱯᱷᱚᱞᱚᱱ ᱫᱚ ᱟᱹᱰᱤ ᱡᱳᱨ ᱵᱮᱥᱤᱭᱟ᱾ ᱚᱱᱟ ᱥᱟᱶᱛᱮ ᱱᱚᱰᱮᱱᱟᱜ ᱚᱞᱚᱜ ᱯᱚᱲᱦᱚᱱ ᱪᱮᱫ ᱞᱮᱠᱟ ᱵᱚᱱ ᱞᱟᱦᱟ ᱟᱠᱟᱱᱟ, ᱵᱟ ᱥᱟᱭᱮᱱᱥ ᱥᱟᱶ ᱪᱮᱫ ᱞᱮᱠᱟ ᱢᱮᱥᱟ ᱢᱮᱱᱟᱜ ᱵᱚᱱᱟ, ᱚᱱᱟ ᱫᱚ ᱵᱟᱹᱧ ᱵᱩᱡᱽ ᱛᱤᱭᱳᱜ ᱫᱟ᱾ ᱠᱤᱱᱛᱩ ᱱᱚᱰᱮ ᱡᱟᱦᱟᱸᱭ ᱥᱮᱨᱮᱧ ᱥᱤᱠᱟᱹᱨᱤᱭᱟᱹ ᱥᱟᱶ ᱢᱤᱫᱴᱟᱝ ᱯᱚᱨᱤᱪᱚᱭ ᱦᱩᱭᱱᱟ, ᱩᱱᱤ ᱥᱩᱱᱤᱞ ᱴᱩᱰᱩ ᱛᱟᱭ ᱧᱩᱛᱩᱢ, ᱟᱹᱰᱤ ᱪᱷᱟᱸᱴ ᱥᱮᱨᱮᱧ ᱛᱟᱭ, ᱟᱹᱰᱤ ᱪᱷᱟᱸᱴ ᱥᱮᱨᱮᱧ ᱛᱟᱭ᱾ ᱮᱵᱚᱝ ᱱᱚᱰᱮᱱ ᱠᱚᱲᱟ ᱠᱚᱦᱚᱸ ᱩᱱᱠᱩᱣᱟᱜ ᱡᱟᱦᱟᱸ ᱟᱛᱤᱛᱷᱮᱭᱚᱛᱟ ᱵᱟ ᱩᱱᱠᱩᱣᱟᱜ ᱡᱟᱦᱟᱸ ᱤᱪᱪᱷᱟᱹ, ᱚᱱᱟ ᱦᱚᱸ ᱟᱹᱰᱤ ᱱᱟᱯᱟᱭ ᱜᱮᱭᱟ ᱮᱠᱵᱟᱨᱮ᱾ ᱡᱟᱦᱟᱸᱭᱟᱜ ᱟᱢᱟᱜ ᱧᱩᱛᱩᱢ ᱛᱮ ᱩᱪᱷᱟᱹᱱ ᱮᱱᱟ, ᱛᱮᱦᱮᱧ ᱩᱱᱤ ᱟᱢ ᱥᱟᱢᱟᱝ ᱨᱮ ᱥᱮᱴᱮᱨ ᱟᱠᱟᱱᱟᱭ᱾ ᱢᱤᱫ ᱵᱟᱨ ᱠᱟᱛᱷᱟ ᱟᱵᱚ ᱥᱩᱱᱟᱨᱟᱢ ᱵᱟᱹᱵᱩ, ᱢᱟ ᱢᱤᱫ ᱵᱟᱨ ᱠᱟᱛᱷᱟ ᱟᱢ ᱠᱟᱹᱴᱤᱡ ᱞᱟᱹᱭ ᱛᱟᱵᱚᱱ ᱢᱮ᱾ ᱛᱮᱦᱮᱧ ᱢᱮᱞᱟ, ᱱᱚᱣᱟ ᱟᱵᱚ ᱥᱟᱱᱛᱟᱲ ᱢᱮᱞᱟ, ᱟᱹᱫᱤᱵᱟᱹᱥᱤ ᱢᱮᱞᱟ, ᱵᱤᱰᱤᱳ ᱡᱮᱴᱟ ᱚᱨᱜᱟᱱᱟᱭᱤᱡᱽ ᱟᱠᱟᱫ, ᱠᱷᱩᱵ ᱨᱟᱹᱥᱠᱟᱹᱧ ᱵᱩᱡᱷᱟᱹᱣ ᱠᱟᱜᱼᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱦᱳᱥᱴ ᱮᱜᱼᱟ, ᱦᱳᱥᱴ ᱮᱜᱼᱟ ᱠᱚ, ᱩᱱᱠᱩ ᱫᱟᱭᱤᱛᱛᱚ ᱠᱚ ᱧᱟᱢ ᱟᱠᱟᱫᱼᱟ᱾ ᱟᱹᱰᱤ ᱨᱟᱹᱥᱠᱟᱹ ᱥᱟᱞᱟᱜ ᱛᱮᱦᱮᱧ ᱦᱩᱭᱩᱜ ᱠᱟᱱᱟ᱾ ᱦᱚᱲ ᱦᱚᱸᱠᱚ ᱡᱟᱣᱨᱟ ᱟᱠᱟᱱᱟ, ᱚᱸᱰᱮ ᱯᱷᱩᱴᱵᱚᱞ ᱠᱷᱮᱞᱟ ᱦᱚᱸ ᱪᱟᱞᱟᱜ ᱠᱟᱱᱟ, ᱱᱟᱱᱟ ᱦᱩᱱᱟᱹᱨ ᱠᱟᱹᱢᱤ ᱠᱟᱹᱥᱱᱤ ᱦᱚᱸᱠᱚ ᱵᱤᱰᱤᱳ ᱚᱯᱷᱤᱥ ᱮ ᱥᱟᱵ ᱟᱠᱟᱫ ᱩᱱᱱᱚᱭᱚᱱ ᱞᱟᱹᱜᱤᱫ᱾ ᱛᱮᱦᱮᱧ ᱚᱱᱟ ᱠᱷᱟᱹᱛᱤᱨ ᱛᱮ ᱛᱮᱦᱮᱧ ᱱᱟᱯᱟᱭ ᱱᱟᱯᱟᱭ ᱦᱚᱲ ᱡᱮᱴᱟ ᱩᱱᱱᱚᱛᱤ ᱞᱟᱹᱜᱤᱫ ᱛᱮ ᱪᱤᱱᱛᱟᱹ ᱵᱷᱟᱵᱽᱱᱟ ᱟᱹᱰᱤ ᱥᱮᱬᱟ ᱥᱮᱬᱟ ᱛᱟᱠᱚᱣᱟ, ᱚᱱᱟ ᱦᱤᱥᱟᱹᱵ ᱛᱮ ᱚᱨᱩᱱ ᱢᱟᱱᱰᱤ ᱦᱚᱸᱧ ᱦᱚᱦᱚ ᱠᱟᱣᱫᱮᱭᱟ᱾ ᱮᱭ ᱯᱟᱲᱟᱨ ᱯᱚᱨᱚᱵᱚᱨᱛᱤ ᱠᱷᱮᱞᱟ ᱚᱱᱟ ᱥᱟᱶᱛᱮ ᱢᱩᱠᱩᱴᱢᱩᱱᱤᱯᱩᱨ ᱰᱟᱠᱛᱟᱨ ᱢᱚᱝᱜᱚᱞ ᱡᱤᱭᱚᱱ ᱯᱷᱟᱨᱱᱟ ᱜᱟᱛᱮ ᱜᱟᱶᱛᱟ ᱵᱷᱟᱨᱥᱮᱥ ᱛᱚᱨᱜᱚᱲᱤᱭᱟ ᱡᱚᱜᱚᱛ ᱜᱟᱛᱮ ᱜᱟᱶᱛᱟ᱾ ᱱᱚᱣᱟ ᱞᱟᱹᱜᱤᱫ ᱤᱧ কর্মকর্তাদের বলা হচ্ছে, এই খেলার শেষ হওয়ার সঙ্গে সঙ্গে আপনারা আপনাদের টিম মাঠে নামাবেন। ᱩᱱᱱᱚᱭᱚᱱ ᱥᱮ ᱞᱚᱜᱚᱱ ᱛᱮ ᱩᱱᱱᱚᱭᱚᱱᱚᱜᱼᱟ, ᱚᱱᱟ ᱨᱮᱱᱟᱜ ᱡᱩᱠᱛᱤ ᱠᱚ ᱫᱮᱠᱷᱟᱣ ᱠᱚ ᱢᱟᱠᱚ ᱟᱨ ᱠᱟᱹᱢᱤ ᱠᱟᱹᱥᱱᱤ ᱨᱮᱱᱟᱜ ᱦᱩᱫᱤᱥ ᱠᱚ ᱮᱢᱟ ᱠᱚᱢᱟ᱾ ᱱᱚᱣᱟ ᱞᱟᱹᱜᱤᱫ ᱜᱮ ᱚᱨᱩᱱ ᱢᱟᱱᱰᱤ ᱱᱮᱣᱛᱟ ᱟᱠᱟᱫᱮᱭᱟᱞᱮ᱾ ᱟᱨ ᱚᱱᱟ ᱥᱟᱶᱛᱮ ᱰᱟᱠᱛᱟᱨ ᱡᱟᱦᱟᱸᱭ ᱡᱟᱦᱟᱸᱭ ᱟᱨᱦᱚᱸ ᱞᱮ ᱱᱮᱣᱛᱟ ᱠᱚᱣᱟ ᱦᱟᱸᱜ ᱜᱟᱯᱟ ᱞᱟᱹᱜᱤᱫ᱾ ᱡᱟᱦᱟᱸᱭ ᱡᱟᱦᱟᱸᱭ ᱫᱤᱜᱷᱟ ᱴᱤᱢ ᱛᱮ ᱧᱩᱛᱩᱢ ᱵᱚᱱ ᱮᱢ ᱟᱠᱟᱫᱟ, ᱟᱹᱰᱤ ᱟᱹᱰᱤ ᱥᱟᱨᱦᱟᱣ᱾ ᱞᱚᱜᱚᱱ ᱞᱚᱜᱚᱱ ᱟᱵᱚ ᱱᱚᱣᱟ ᱢᱟᱴᱷ ᱨᱮᱱᱟᱜ ᱫᱚᱠᱠᱷᱤᱱ ᱯᱟᱦᱴᱟ ᱥᱮᱫ ᱵᱚᱱ ᱴᱷᱤᱠ ᱟᱪᱷᱮ, ᱥᱟᱨ᱾ ᱚᱸᱰᱮ ᱚᱠᱚᱭ ᱱᱚᱣᱟ ᱫᱚᱯᱛᱚᱨ ᱨᱮ ᱢᱮᱱᱟᱭᱟ? ᱦᱮᱸ, ᱱᱩᱭ ᱞᱟᱜᱟᱜᱼᱟ ᱱᱚᱣᱟ ᱨᱮ᱾ 60 ᱴᱟᱠᱟ᱾ ᱡᱟᱦᱟᱸᱭ ᱠᱩᱲᱤ ᱦᱚᱯᱚᱱ ᱥᱮ ᱛᱤᱨᱞᱟᱹ ᱦᱚᱯᱚᱱ ᱠᱚ ᱫᱤᱜᱷᱟ ᱴᱤᱢ ᱨᱮ ᱧᱩᱛᱩᱢ ᱵᱚᱱ ᱮᱢ ᱟᱠᱟᱫᱟ, ᱞᱚᱜᱚᱱ ᱞᱚᱜᱚᱱ ᱱᱚᱣᱟ ᱢᱟᱴᱷ ᱨᱮᱱᱟᱜ ᱫᱚᱠᱠᱷᱤᱱ ᱯᱟᱦᱴᱟ ᱯᱩᱵ ᱱᱟᱠᱷᱟ ᱥᱮᱱ ᱵᱚᱱ ᱦᱤᱡᱩᱜ ᱢᱟ᱾ ᱤᱧ ᱪᱮᱛᱟᱱ ᱨᱮ ᱢᱟᱱᱚᱥᱤᱠ ᱴᱚᱨᱪᱟᱨ ᱪᱟᱞᱟᱜ ᱠᱟᱱᱟ, ᱵᱟᱝ? ᱚᱱᱟ ᱞᱟᱹᱭ ᱢᱮ᱾ ᱡᱮ ᱟᱢᱟᱨ ᱩᱯᱚᱨᱮ ᱢᱟᱱᱚᱥᱤᱠ ᱴᱚᱨᱪᱟᱨ᱾ ᱮᱠᱫᱚᱢ, ᱮᱠᱫᱚᱢ᱾ ᱞᱟᱹᱭ ᱠᱟᱜ ᱥᱮ ᱢᱟ, ᱫᱷᱚᱨ ᱫᱷᱚᱨ ᱠᱟᱛᱮ ᱛᱷᱟᱱᱟ ᱨᱮ ᱤᱭᱟᱹ᱾ ᱟᱢ ᱛᱷᱟᱱᱟ ᱨᱮ ᱚᱱᱠᱟ ᱠᱟᱛᱮ ᱞᱟᱹᱭ ᱢᱮ᱾ ᱡᱮ ᱟᱢ ᱛᱷᱟᱱᱟ ᱨᱮ ᱟᱢ ᱫᱚ ᱱᱤᱭᱟᱹ ᱜᱮᱢ ᱞᱟᱹᱭᱟ ᱡᱮ ᱤᱧ ᱫᱚ ᱟᱹᱫᱤᱵᱟᱹᱥᱤ ᱠᱟᱹᱱᱟᱹᱧ, ᱟᱹᱫᱤᱵᱟᱹᱥᱤ ᱟᱛᱳ ᱨᱮ ᱡᱟᱦᱟᱱᱟᱜ ᱜᱮᱢ ᱡᱟᱦᱟᱸ ᱪᱤᱠᱟᱹᱭ, ᱞᱟᱦᱟ ᱠᱤᱱᱛᱩ ᱤᱧ ᱵᱟᱲᱟᱭ᱾ ᱮᱠᱫᱚᱢ᱾ ᱟᱢ ᱡᱟᱦᱟᱸᱭᱮᱢ ᱮᱨᱮᱥᱴᱮᱭᱟ, ᱩᱱᱠᱩᱢ ᱫᱟᱞᱮᱭᱟ, ᱚᱠᱚᱭ ᱦᱟᱥᱟ ᱡᱟᱭᱜᱟ ᱡᱷᱟᱢᱮᱞᱟ, ᱟᱹᱰᱤ ᱵᱟᱱᱟᱨ ᱜᱮ᱾ ᱵᱤᱞ ᱨᱮᱦᱚᱸ ᱵᱟᱱᱟᱨ ᱜᱮ᱾ ᱡᱮ ᱚᱱᱟ ᱟᱛᱳ ᱨᱮ ᱡᱟᱦᱟᱱᱟᱜ ᱜᱮ ᱦᱩᱭᱩᱜ ᱟᱹᱫᱤᱵᱟᱹᱥᱤ ᱪᱮᱛᱟᱱ ᱨᱮ, ᱟᱹᱫᱤᱵᱟᱹᱥᱤ ᱢᱟᱱᱮ ST ᱡᱟᱦᱟᱸᱭ ᱠᱟᱱᱟ ᱠᱚ, ᱩᱱᱠᱩ ᱪᱮᱛᱟᱱ ᱨᱮ ᱡᱟᱦᱟᱱᱟᱜ ᱜᱮ ᱦᱩᱭᱩᱜ, ᱟᱢ ᱫᱚ ᱠᱤᱱᱛᱩ ᱤᱧ ᱵᱟᱲᱟᱭ ᱦᱚᱪᱚ ᱢᱮᱭᱟ᱾ ᱤᱧ ᱵᱟᱝ ᱵᱟᱲᱟᱭ ᱠᱟᱛᱮ ᱠᱤᱱᱛᱩ ᱟᱞᱚᱢ ᱥᱴᱮᱯ ᱦᱟᱛᱟᱣᱟ᱾ ᱟᱞᱮ ᱨᱮᱱ ᱯᱨᱚᱫᱷᱟᱱ ᱡᱮᱦᱮᱛᱩ ᱵᱟᱱᱟᱨ ᱢᱮᱱᱟᱜ ᱞᱤᱧᱟ, ᱟᱹᱞᱤᱧ ᱵᱟᱝ ᱵᱟᱲᱟᱭ ᱠᱟᱛᱮ ᱢᱤᱫᱴᱟᱝ ᱥᱴᱮᱯ ᱦᱟᱛᱟᱣ ᱵᱟᱝ᱾ ᱟᱨ ᱟᱹᱵᱤᱱᱟᱜ ᱥᱚᱪᱪᱷᱚᱛᱟ ᱦᱚᱸ ᱫᱚᱨᱠᱟᱨ᱾ ᱤᱧ ᱫᱚ ᱮᱠᱫᱚᱢ ᱯᱚᱨᱚᱵᱚᱨᱛᱤ ᱠᱷᱮᱞᱟ, ᱯᱚᱨᱚᱵᱚᱨᱛᱤ ᱠᱷᱮᱞᱟ ᱢᱚᱫᱷᱩᱯᱩᱨ ᱯᱟᱨᱜᱟᱱᱟ ᱜᱟᱛᱮ ᱜᱟᱶᱛᱟ ᱵᱷᱟᱨᱥᱮᱥ ᱥᱚᱨᱵᱚᱡᱟ ᱡᱚᱜᱚᱛ ᱜᱳᱣᱨᱤ ᱜᱟᱛᱮ ᱜᱟᱶᱛᱟ᱾ ᱟᱢ ᱫᱚ ᱱᱚᱣᱟ ᱛᱟᱹᱨᱤᱠᱷ ᱛᱮ ᱱᱚᱣᱟ ᱫᱚᱯᱛᱚᱨ ᱨᱮ ᱪᱟᱞᱟᱜ ᱢᱮ, ᱯᱷᱳᱱ ᱪᱟᱞᱟᱜ ᱢᱮ, ᱤᱧ ᱯᱷᱳᱱ ᱟᱠᱚ ᱠᱟᱹᱱᱟᱹᱧ, ᱪᱟᱞᱟᱜ ᱢᱮ ᱛᱚᱵᱮ᱾ ᱟᱨ ᱡᱟᱦᱟᱸ ᱵᱟᱝ ᱫᱚ ᱥᱚᱸᱜᱮ ᱥᱚᱸᱜᱮ ᱠᱞᱤᱭᱟᱨ, ᱟᱞᱚᱢ ᱟᱹᱪᱩᱨ ᱠᱚᱣᱟ᱾ ᱡᱮ ᱜᱟᱯᱟ ᱦᱤᱡᱩᱜ ᱢᱮ, ᱱᱤᱭᱟᱹ ᱦᱤᱡᱩᱜ ᱢᱮ, ᱮᱱᱫᱨᱟ ᱦᱤᱡᱩᱜ ᱢᱮ, ᱮᱠᱵᱟᱨ ᱵᱟᱝ᱾ ᱵᱤᱥᱮᱥ ᱠᱚᱨᱮ ᱯᱚᱧᱪᱟᱭᱮᱛ ᱨᱮ ᱡᱚᱠᱷᱚᱱ ᱠᱚ ᱦᱤᱡᱩᱜ ᱢᱟ, ᱡᱟᱦᱟᱸᱭ ᱜᱮ ᱟᱵᱚ ᱦᱚᱲ, ᱯᱨᱚᱛᱷᱚᱢ ᱫᱚ ᱤᱛᱚᱥᱛᱚᱛᱚ, ᱦᱮᱸ, ᱦᱮᱸ, ᱪᱮᱫ ᱠᱚ ᱛᱤᱱ ᱨᱚᱲ, ᱦᱚᱲ ᱛᱤᱱ ᱨᱚᱲ᱾ ᱟᱢ ᱥᱚᱸᱜᱮ ᱥᱚᱸᱜᱮ ᱡᱚᱠᱷᱚᱱ ᱵᱩᱡᱷᱟᱹᱣ ᱧᱟᱢ ᱠᱟᱱᱟ, ᱦᱚᱲ ᱥᱟᱶᱛᱮ ᱦᱚᱲ ᱛᱮᱜᱮ ᱨᱚᱲ ᱦᱩᱭᱩᱜᱼᱟ᱾ ᱦᱮᱸ, ᱦᱮᱸ᱾ ᱪᱮᱫ ᱫᱚᱨᱠᱟᱨ ᱛᱟᱢ, ᱵᱟᱝ ᱫᱚᱨᱠᱟᱨ ᱛᱟᱢ, ᱤᱧ ᱢᱮᱛᱟᱭᱟ᱾ ᱮᱠᱵᱟᱨ, ᱦᱮᱸ᱾ ᱩᱱᱠᱩ ᱟᱫᱷᱤᱠᱟᱨᱤᱠ ᱠᱚ ᱟᱠᱚᱣᱟᱜ ᱥᱚᱨᱠᱟᱨᱤ ᱱᱤᱭᱚᱢ ᱨᱮ ᱟᱞᱟᱫᱟ ᱵᱷᱟᱵᱮ ᱠᱚ ᱞᱟᱹᱭᱟ᱾ ᱟᱢ ᱦᱚᱭᱛᱳ ᱛᱳᱢᱟᱨ ᱩᱱᱤ ᱴᱷᱮᱱ ᱵᱟᱝᱞᱟ ᱛᱮ ᱵᱷᱟᱜᱤ ᱴᱷᱤᱠ ᱵᱟᱢ ᱞᱟᱹᱭ ᱫᱟᱲᱮᱭᱟᱜ ᱠᱟᱱᱟ᱾ ᱦᱮᱸ, ᱵᱟᱭ ᱞᱟᱹᱭ ᱫᱟᱲᱮᱭᱟᱜ ᱠᱟᱱᱟ᱾ ᱤᱧ ᱥᱟᱛᱮ ᱮᱠᱫᱚᱢ ᱯᱷᱤᱞ ᱵᱷᱟᱵᱮ ᱠᱟᱛᱷᱟ ᱨᱚᱲ ᱢᱮ᱾ ᱤᱧ ᱡᱚᱛᱚ ᱠᱷᱚᱡ ᱤᱧ ᱛᱟᱦᱮᱱᱟ, ᱛᱚᱛᱚ ᱠᱷᱚᱡ ᱱᱚᱣᱟ ᱠᱟᱨᱮᱠᱴ᱾ ᱫᱚᱨᱠᱟᱨ ᱠᱷᱟᱱ ᱟᱹᱵᱤᱱ ᱯᱨᱚᱫᱷᱟᱱ, ᱩᱯᱚᱯᱨᱚᱫᱷᱟᱱ ᱵᱟᱝ, ᱫᱤᱱ ᱨᱮ ᱡᱮ ᱠᱳᱱᱳ ᱢᱤᱫᱴᱟᱝ ᱟᱛᱳ ᱤᱪᱪᱷᱟᱹ ᱠᱟᱛᱮ ᱪᱟᱞᱟᱜ᱾ ᱡᱩᱫᱤ ᱟᱹᱵᱤᱱᱟᱜ ᱤᱭᱟᱹ ᱵᱤᱱ ᱵᱟᱹᱲᱛᱤ ᱞᱟᱹᱜᱤᱫ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾